ᱥᱮ ᱵᱟᱵᱟ ᱥᱟᱦᱮᱵ ᱮ ᱢᱮᱱ ᱠᱟᱫᱟ, ᱤᱧ ᱞᱮᱠᱟ ᱡᱩᱫᱤ ᱟᱯᱮ ᱦᱚᱸ ᱡᱩᱫᱤ ᱢᱤᱫᱴᱮᱱ ᱡᱟᱭᱜᱟ ᱨᱮ ᱥᱮ ᱯᱚᱡᱤᱥᱚᱱ ᱨᱮᱯᱮ ᱦᱮᱡ ᱞᱮᱱᱠᱷᱟᱡ, pay back to your society᱾ ᱵᱟᱵᱟ ᱥᱟᱦᱮᱵ ᱱᱤᱭᱟᱹ ᱥᱚᱝᱵᱤᱫᱷᱟᱱ ᱨᱮ ᱚᱞ ᱦᱚᱴᱚ ᱠᱟᱜ ᱵᱚᱱᱟ ᱥᱮ ᱟᱵᱚ ᱟᱭᱢᱟ ᱚᱫᱷᱤᱠᱟᱨ ᱮ ᱮᱢ ᱦᱚᱴᱚ ᱠᱟᱜ ᱵᱚᱱᱟ᱾ ᱟᱨ ᱚᱱᱟ ᱚᱫᱷᱤᱠᱟᱨ ᱞᱟᱹᱜᱤᱫ ᱛᱮᱜᱮ ᱥᱮ ᱚᱱᱟ ᱚᱫᱷᱤᱠᱟᱨ ᱨᱟᱹᱠᱷᱤ ᱡᱚᱜᱟᱣ ᱞᱟᱹᱜᱤᱫ ᱛᱮᱜᱮ ᱟᱵᱚ ᱥᱚᱢᱟᱡᱽ ᱨᱮᱱ, ᱟᱹᱫᱤᱵᱟᱹᱥᱤ ᱥᱚᱢᱟᱡᱽ ᱨᱮᱱ ᱵᱤᱵᱷᱤᱱᱱᱚ ᱱᱮᱛᱟ ᱱᱮᱛᱨᱤᱛᱛᱚ ᱠᱚ, ᱩᱱᱠᱩ ᱟᱵᱚ ᱥᱚᱢᱟᱡᱽ ᱠᱚ ᱟᱹᱭᱩᱨᱮᱫ ᱵᱚᱱᱟ ᱥᱮ ᱠᱚ ᱜᱟᱹᱭᱩᱨᱮᱫ ᱵᱚᱱᱟ, ᱥᱮ ᱢᱤᱫᱴᱮᱱ ᱱᱟᱯᱟᱭ ᱰᱟᱦᱟᱨ ᱛᱮᱠᱚ ᱤᱫᱤᱭᱮᱫ ᱵᱚᱱᱟ, ᱥᱮ ᱪᱤᱠᱟᱛᱮ ᱟᱵᱚᱣᱟᱜ ᱥᱚᱝᱨᱚᱠᱷᱚᱱ, ᱪᱤᱠᱟᱛᱮ ᱟᱵᱚ ᱵᱚᱱ ᱴᱤᱠᱟᱹᱣ ᱫᱚᱦᱚ ᱫᱟᱲᱮᱭᱟᱜᱼᱟ, ᱥᱮ ᱪᱤᱠᱟᱛᱮ ᱟᱵᱚᱣᱟᱜ ᱚᱫᱷᱤᱠᱟᱨ ᱵᱚᱱ ᱧᱟᱢ ᱫᱟᱲᱮᱭᱟᱜᱼᱟ, ᱚᱱᱟ ᱞᱟᱹᱜᱤᱫ ᱩᱱᱠᱩ ᱠᱚ ᱞᱟᱹᱲᱦᱟᱹᱭ ᱠᱟᱱ ᱛᱟᱵᱚᱱᱟ᱾ ᱢᱮᱱᱠᱷᱟᱱ ᱱᱤᱛᱚᱜ ᱱᱩᱠᱩ ᱵᱟᱵᱲᱮ ᱥᱚᱢᱟᱡᱽ ᱠᱚ ᱧᱮᱞᱚᱜᱚᱜ ᱠᱟᱱᱟ, ᱡᱟᱦᱟᱸᱭ ᱫᱚ ᱥᱳ ᱠᱚᱞᱰ ᱯᱚᱞᱤᱥᱤ ᱢᱮᱠᱟᱨ ᱠᱚ ᱢᱮᱛᱟ ᱠᱚ ᱠᱟᱱᱟ, ᱱᱩᱠᱩ ᱩᱱᱠᱩ ᱟᱵᱚᱨᱮᱱ ᱡᱟᱦᱟᱸᱭ ᱟᱹᱭᱩᱨᱤᱭᱟᱹ ᱠᱚ ᱥᱮ ᱱᱮᱛᱨᱤᱛᱛᱚ ᱠᱚ, ᱩᱱᱠᱩ ᱜᱮ ᱟᱵᱚ ᱥᱚᱢᱟᱡᱽ ᱠᱷᱚᱡ ᱠᱚ ᱪᱷᱩᱰᱟᱹᱨ ᱠᱚ ᱞᱟᱹᱜᱤᱫ, ᱥᱮ ᱩᱱᱠᱩ ᱟᱨ ᱵᱟᱠᱚ ᱟᱹᱭᱩᱨ ᱵᱚᱱᱟ ᱦᱟᱸᱜ ᱛᱟᱭᱚᱢ ᱫᱟᱨᱟᱢ᱾ ᱱᱟᱣᱟ ᱜᱮ ᱢᱤᱫᱴᱮᱱ ᱯᱚᱞᱤᱥᱤ ᱠᱚ ᱩᱰᱩᱝ ᱠᱟᱫᱟ, ᱡᱟᱦᱟᱸ ᱫᱚ ST SC ᱠᱳᱴᱟ ᱨᱮᱦᱚᱸ ᱠᱨᱤᱢᱤ ᱞᱮᱭᱟᱨ ᱠᱚ ᱞᱟᱹᱜᱩᱭ ᱞᱟᱹᱜᱤᱫ᱾ ᱟᱨ ᱠᱨᱤᱢᱤ ᱞᱮᱭᱟᱨ ᱠᱚ ᱞᱟᱹᱜᱩ ᱞᱮᱠᱷᱟᱡ ᱜᱮ ᱡᱟᱦᱟᱸᱭ ᱠᱚ ᱦᱟᱸᱜ ᱢᱤᱫ ᱵᱟᱨ ᱯᱤᱲᱦᱤ ᱜᱟᱱ ᱠᱚ ᱪᱟᱹᱠᱨᱤ ᱠᱮᱫᱟ, ᱩᱱᱠᱩ ᱫᱚ ᱟᱨ ᱛᱟᱭᱚᱢ ᱫᱟᱨᱟᱢ ᱫᱚ ᱩᱱᱠᱩ ᱨᱮᱱ ᱜᱤᱫᱽᱨᱟᱹ ᱫᱚ ST ᱠᱳᱴᱟ ᱨᱮ ᱪᱟᱹᱠᱨᱤ ᱨᱮᱱᱟᱜ ᱫᱟᱣ ᱵᱟᱠᱚ ᱧᱟᱢᱟ᱾ ᱛᱟᱦᱞᱮ ᱩᱱᱠᱩ ᱡᱩᱫᱤ ᱵᱟᱝ ᱠᱚ ᱧᱟᱢ ᱠᱷᱟᱡ, ᱛᱟᱦᱞᱮ ᱩᱱᱠᱩ ᱥᱚᱢᱟᱡᱽ ᱞᱟᱹᱜᱤᱫ ᱪᱤᱠᱟᱹ ᱛᱮᱠᱚ ᱯᱮ ᱵᱮᱠᱟ? ᱥᱮ ᱪᱮᱫᱟᱜ ᱥᱚᱢᱟᱡᱽ ᱞᱟᱹᱜᱤᱫ ᱮ ᱞᱟᱹᱲᱦᱟᱹᱭᱟ ᱩᱱᱤ? ᱟᱵᱟᱨ ᱢᱤᱫᱴᱮᱱ ᱡᱤᱱᱤᱥ ᱦᱩᱭᱩᱜ ᱠᱟᱱᱟ, ᱱᱚᱜᱼᱚᱭ ᱦᱟᱸᱜ ᱞᱟᱹᱴᱩ ᱞᱟᱹᱴᱩ ᱯᱳᱥᱴ ᱠᱚᱨᱮ, ᱞᱟᱹᱴᱩ ᱞᱟᱹᱴᱩ ᱡᱟᱭᱜᱟ ᱠᱚᱨᱮ ᱡᱩᱫᱤ ᱡᱟᱦᱟᱸᱭ ᱠᱚ ᱟᱵᱚᱨᱮᱱ ᱵᱟᱝ ᱠᱚ ᱪᱟᱞᱟᱣ ᱫᱟᱲᱮ ᱛᱟᱵᱚᱱᱟ, ᱥᱮ ᱚᱱᱟ ᱠᱚᱨᱮ, ᱚᱱᱟ ᱯᱚᱡᱤᱥᱚᱱ ᱨᱮ ᱦᱚᱭᱛᱳ ᱵᱟᱝ ᱠᱚ ᱪᱟᱞᱟᱣ ᱫᱟᱲᱮᱭᱟᱫᱟ, ᱟᱨ ᱡᱟᱦᱟᱸᱭ ᱠᱚ ᱪᱟᱞᱟᱣ ᱠᱚᱜᱼᱟ, ᱩᱱᱠᱩ ᱢᱟᱠᱚ ᱚᱱᱮ ᱠᱚ ᱪᱷᱟᱴᱟᱭ ᱠᱮᱫ ᱠᱚ ST ᱠᱷᱚᱡ᱾ ᱮᱵᱟᱨ ᱱᱩᱠᱩ ᱞᱟᱛᱟᱨ ᱜᱟᱛᱟᱠ ᱨᱮᱱ ᱡᱟᱦᱟᱸᱭ ᱠᱚ ᱨᱮᱸᱜᱮᱡ ᱱᱟᱪᱟᱨ ᱜᱮᱛᱟ ᱵᱚᱱᱟ, ᱩᱱᱠᱩ ᱢᱟ ᱚᱱᱟ ᱪᱮᱛᱟᱱ ᱨᱮ ᱵᱟᱝ ᱠᱚ ᱪᱟᱞᱟᱜᱼᱟ᱾ ᱛᱟᱦᱞᱮ ᱪᱤᱠᱟᱹᱭᱮᱱᱟ, ᱚᱱᱟ ᱠᱚ ᱯᱳᱥᱴ ᱫᱚ, ᱪᱮᱛᱟᱱ ᱜᱟᱛᱟᱠ ᱨᱮᱱᱟᱜ ᱯᱳᱥᱴ ᱫᱚ, ᱡᱟᱦᱟᱸ ᱠᱚ IPS, IAS, ᱚᱱᱟ ᱟᱫᱷᱤᱠᱟᱨᱤᱠ ᱯᱳᱥᱴ ᱨᱮᱫᱚ, ᱛᱟᱦᱞᱮ ᱱᱩᱠᱩ ᱦᱟᱸᱜ ᱡᱮᱱᱟᱨᱮᱞ ᱠᱟᱥᱴ ᱨᱮᱜᱮ, ᱡᱮᱱᱟᱨᱮᱞ ᱠᱳᱴᱟ ᱨᱮᱜᱮ ᱚᱱᱟ ᱫᱚᱠᱚ ᱥᱮᱞᱮᱫᱟ᱾ ᱚᱱᱟ ᱫᱚᱠᱚ ᱢᱮᱛᱟᱜ ᱠᱟᱱᱟ NFS, ᱢᱟᱱᱮ ᱯᱮ ᱵᱩᱡᱷᱟᱹᱜ ᱠᱟᱱ ᱜᱮᱭᱟ, ᱚᱸᱰᱮ ᱫᱚ ᱵᱚᱞᱮ ᱵᱟᱠᱚ ᱥᱮᱸᱫᱽᱨᱟ ᱧᱟᱢ ᱞᱮᱫ ᱠᱚᱣᱟ ᱦᱚᱲ, ᱚᱱᱟᱛᱮ ᱚᱱᱟ ᱫᱚ ᱡᱮᱱᱟᱨᱮᱞ ᱠᱳᱴᱟ ᱨᱮᱜᱮ ᱪᱟᱞᱟᱣ ᱮᱱᱟ᱾ ᱡᱮᱢᱚᱱ ᱱᱤᱭᱟᱹ ᱤᱭᱟᱹ ᱨᱮᱱᱟᱜ, ᱵᱤᱥᱥᱚᱵᱤᱫᱽᱫᱟᱞᱚᱭ ᱨᱮᱱᱟᱜ ᱩᱱᱠᱩ ᱞᱮᱠᱪᱟᱨᱟᱨ ᱥᱮ ᱩᱱᱠᱩ ᱯᱨᱚᱯᱷᱮᱥᱚᱨ ᱠᱚ, ᱚᱱᱠᱟᱱ ᱡᱟᱭᱜᱟ ᱨᱮᱦᱚᱸ ᱩᱱᱠᱩ ᱠᱤᱱᱛᱩ ᱟᱵᱟᱨ ᱡᱮᱱᱟᱨᱮᱞ ᱠᱳᱴᱟ ᱨᱮᱜᱮ ᱚᱱᱟ ᱫᱚᱠᱚ ᱥᱮᱞᱮᱫᱟ᱾ ᱛᱟᱦᱞᱮ ᱱᱚᱰᱮ ᱢᱤᱫᱴᱮᱱ ᱠᱟᱭᱫᱟ ᱠᱚᱨᱮ ᱩᱱᱠᱩ ᱥᱤᱥᱴᱮᱢ ᱠᱚ ᱩᱰᱩᱝ ᱠᱟᱫᱟ ᱡᱮ ᱟᱞᱮ ᱞᱟᱛᱟᱨ ᱜᱟᱛᱟᱠ ᱨᱮᱱ ᱦᱚᱸ ᱡᱟᱛᱮ ᱞᱮ ᱥᱟᱵ ᱨᱟᱠᱟᱵ ᱠᱚ, ᱚᱱᱟ ᱠᱷᱟᱹᱛᱤᱨ ᱛᱮ ᱱᱤᱭᱟᱹ ᱥᱤᱥᱴᱮᱢ ᱞᱮ ᱞᱟᱹᱜᱩᱭᱮᱫᱟ᱾ ᱥᱟᱫᱷᱟᱨᱚᱱ ᱵᱷᱟᱵᱮ ᱯᱮ ᱧᱮᱞ ᱞᱮᱠᱷᱟᱱ ᱱᱤᱭᱟᱹ ᱫᱚ ᱟᱹᱰᱤ ᱵᱚᱞᱮ ᱨᱮᱸᱜᱮᱡ ᱦᱚᱲ ᱫᱚᱨᱚᱫᱤᱭᱟᱹ ᱠᱟᱱᱟ, ᱢᱮᱱᱠᱷᱟᱱ ᱨᱮᱸᱜᱮᱡ ᱦᱚᱲ ᱫᱚᱨᱚᱫᱤᱭᱟᱹ ᱫᱚ ᱵᱟᱝ ᱠᱟᱱᱟ ᱜᱟᱛᱮ ᱠᱚ᱾ ᱵᱩᱡᱷᱟᱹᱣ ᱦᱩᱭᱩᱜ ᱛᱟᱯᱮᱭᱟ, ᱵᱟᱲᱟᱭ ᱦᱩᱭᱩᱜ ᱛᱟᱯᱮᱭᱟ᱾ ᱡᱚᱦᱟᱨ ᱜᱮ, ᱥᱟᱱᱛᱟᱞᱤ ᱛᱷᱚᱴ ᱯᱷᱮᱥᱵᱩᱠ ᱯᱮᱡᱽ ᱨᱮ ᱡᱚᱛᱚ ᱠᱚᱜᱮᱧ ᱥᱟᱹᱜᱩᱱ ᱫᱟᱨᱟᱢᱮᱫ ᱯᱮᱭᱟ᱾ ᱨᱤᱡᱟᱨᱵᱷᱮᱥᱚᱱ ᱱᱤᱭᱮ ᱠᱚᱱᱴᱨᱳᱵᱷᱟᱨᱥᱤ ᱛᱤᱦᱤᱧ ᱫᱚ ᱱᱟᱣᱟᱱᱟᱜ ᱫᱚ ᱡᱟᱦᱟᱱᱟᱜ ᱫᱚ ᱵᱟᱝ ᱠᱟᱱᱟ᱾ ᱱᱤᱭᱟᱹ ᱫᱚ ᱡᱮᱫᱤᱱ ᱠᱷᱚᱱ ᱨᱤᱡᱟᱨᱵᱷᱮᱥᱚᱱ ᱮᱦᱚᱵ ᱟᱠᱟᱱᱟ, ᱤᱱ ᱦᱤᱞᱳᱜ ᱠᱷᱚᱱ ᱜᱮ ᱱᱤᱭᱟᱹ ᱨᱮᱱᱟᱜ ᱢᱤᱫᱴᱮᱱ ᱠᱚᱱᱴᱨᱳᱵᱷᱟᱨᱥᱤ ᱥᱮ ᱠᱤᱪᱷᱩ ᱜᱟᱛᱟᱠ ᱨᱮᱱ ᱦᱚᱲ, ᱠᱤᱪᱷᱩ ᱜᱟᱛᱟᱠ ᱨᱮᱱ ᱢᱟᱹᱱᱢᱤ ᱱᱤᱭᱟᱹ ᱠᱚ ᱵᱤᱨᱳᱫᱷ ᱟᱹᱜᱩ ᱟᱠᱟᱫᱟ ᱟᱨ ᱩᱱᱠᱩ ᱵᱟᱝ ᱠᱚ ᱠᱩᱥᱤᱭᱟᱜᱼᱟ᱾ ᱨᱤᱡᱟᱨᱵᱷᱮᱥᱚᱱ ᱫᱚ ᱟᱡ ᱟᱡ ᱛᱮᱫᱚ ᱵᱟᱵᱚᱱ ᱧᱟᱢ ᱞᱮᱫᱟ᱾ ᱱᱤᱭᱟᱹ ᱯᱤᱪᱷᱚᱱ ᱨᱮ ᱱᱚᱜᱼᱚᱭ ᱡᱮ ᱨᱤᱡᱟᱨᱵᱷᱮᱥᱚᱱ ᱵᱚᱱ ᱧᱟᱢ, ᱦᱮᱸ, ᱱᱤᱭᱟᱹ ᱞᱟᱹᱜᱤᱫ ᱟᱭᱢᱟ ᱯᱚᱱᱰᱤᱛ ᱦᱚᱲᱟᱜ ᱥᱮ ᱟᱵᱚᱨᱮᱱ, ᱟᱵᱚ ᱟᱹᱫᱤᱵᱟᱹᱥᱤ ᱥᱚᱢᱟᱡᱽ ᱡᱟᱛᱮ ᱠᱚ ᱞᱟᱦᱟ ᱥᱮ ST, SC ᱵᱚᱨᱜᱚ ᱡᱟᱛᱮ ᱠᱚ ᱞᱟᱦᱟ ᱫᱟᱲᱮᱜ ᱥᱮ ᱟᱠᱚᱣᱟᱜ ᱦᱚᱠ ᱟᱹᱭᱫᱟᱹᱨ ᱠᱚ ᱧᱟᱢ ᱥᱮ ᱟᱠᱚᱣᱟᱜ ᱯᱨᱚᱛᱤᱱᱤᱫᱷᱤᱛᱛᱚ ᱥᱚᱨᱠᱟᱨᱤ ᱵᱤᱵᱷᱤᱱᱱᱚ ᱫᱚᱯᱛᱚᱨ ᱨᱮ ᱛᱟᱦᱮᱱ ᱛᱟᱠᱚ, ᱚᱱᱟ ᱞᱟᱹᱜᱤᱫ ᱟᱭᱢᱟ ᱦᱚᱲᱟᱜ ᱮᱱᱮᱢ ᱦᱮᱱᱟᱜ ᱟᱠᱟᱫᱟ᱾ ᱮᱱ ᱨᱮᱦᱚᱸ ᱢᱤᱫ ᱦᱚᱲ ᱠᱟᱛᱷᱟ ᱵᱟᱝ ᱞᱟᱹᱭ ᱞᱮᱠᱷᱟᱱ ᱵᱟᱝ ᱜᱮ ᱜᱟᱱᱚᱜᱼᱟ᱾ ᱩᱱᱤ ᱫᱚ ᱦᱩᱭᱩᱜ ᱠᱟᱱᱟ ᱚᱠᱚᱭ? ᱰᱚᱠᱴᱚᱨ ᱵᱟᱵᱟ ᱥᱟᱦᱮᱵᱽ ᱟᱢᱵᱮᱫᱠᱚᱨ᱾ ᱛᱚ ᱱᱩᱭ ᱵᱟᱵᱟ ᱥᱟᱦᱮᱵᱽ ᱟᱢᱵᱮᱫᱠᱚᱨ ᱠᱷᱟᱹᱛᱤᱨ ᱛᱮᱜᱮ ᱟᱵᱚ ᱛᱮᱦᱮᱧ ᱵᱷᱟᱨᱚᱛ ᱨᱮᱱᱟᱜ ᱵᱤᱵᱷᱤᱱᱱᱚ ᱥᱚᱨᱠᱟᱨᱤ ᱫᱚᱯᱛᱚᱨᱮᱢ ᱢᱮᱱ, ᱵᱤᱵᱷᱤᱱᱱᱚ ᱢᱚᱱᱛᱨᱤ ᱥᱚᱵᱷᱟᱢ ᱢᱮᱱ, ᱚᱱᱟ ᱠᱚᱨᱮ ᱟᱵᱚ ᱠᱳᱴᱟ ᱵᱚᱱ ᱧᱟᱢ ᱠᱟᱫᱟ᱾ ᱚᱱᱟ ᱫᱚ ᱠᱷᱟᱹᱞᱤ ᱟᱵᱚ ᱥᱟᱱᱛᱟᱲ ᱢᱚᱛᱚ ᱫᱚ ᱵᱟᱝ ᱦᱟᱸᱜ, ᱚᱱᱟ ᱫᱚ ᱡᱚᱛᱚ ST, SC ᱡᱚᱛᱚ ᱦᱚᱲ ᱜᱮ᱾ ᱟᱨ ᱦᱚᱸᱜᱼᱚ ᱱᱤᱭᱟᱹ ᱵᱚᱱ ᱧᱟᱢ ᱠᱷᱟᱹᱛᱤᱨ ᱛᱮ, ᱚᱱᱟ ᱦᱚᱸ ᱢᱟᱱᱮ ᱵᱤᱵᱷᱤᱱᱱᱚ ᱥᱴᱮᱴ ᱨᱮ ᱵᱤᱵᱷᱤᱱᱱᱚ ᱨᱚᱠᱚᱢ ᱤᱭᱟᱹ ᱵᱚᱱ ᱧᱟᱢᱟ᱾ ᱡᱮᱢᱚᱱ ᱳᱭᱮᱥᱴ ᱵᱮᱝᱜᱚᱞ ᱨᱮᱫᱚ 6%, ᱵᱤᱦᱟᱨ ᱨᱮᱫᱚ 2-3% ᱜᱟᱱ, ᱟᱨ ᱮᱴᱟᱜ ᱮᱴᱟᱜ ᱨᱟᱡᱽᱡᱚ ᱨᱮᱫᱚ ᱚᱱᱟ ᱨᱟᱡᱽᱡᱚ ᱵᱷᱤᱛᱛᱤᱠ ᱵᱤᱵᱷᱤᱱᱱᱚ ᱤᱭᱟᱹ ᱵᱚᱱ ᱧᱟᱢᱟ, ᱵᱤᱵᱷᱤᱱᱱᱚ ᱯᱟᱨᱥᱮᱱᱴᱮᱡᱽ ᱦᱮᱱᱟᱜ ᱛᱟᱵᱚᱱᱟ ᱟᱵᱚ ᱡᱟᱦᱟᱸᱭ ᱠᱚ ST ᱜᱟᱛᱟᱠ ᱨᱮ ᱦᱮᱱᱟᱜ ᱵᱚᱱᱟ ᱟᱨ ᱡᱟᱦᱟᱸᱭ ᱠᱚ SC ᱜᱟᱛᱟᱠ ᱨᱮ, ᱩᱱᱠᱩ᱾ ᱱᱤᱭᱟᱹ ᱫᱚ ᱮᱠᱢᱟᱛᱨᱚ ᱰᱚᱠᱴᱚᱨ BR ᱟᱢᱵᱮᱫᱠᱟᱨᱟᱜ ᱫᱮᱱ ᱠᱟᱱ ᱜᱮᱭᱟ᱾ ᱩᱱᱤ ᱡᱩᱫᱤ ᱵᱟᱭ ᱛᱟᱦᱮᱸ ᱠᱚᱜᱼᱟ, ᱩᱱᱤ ᱡᱩᱫᱤ ᱟᱵᱚ ᱥᱚᱝᱵᱤᱫᱷᱟᱱ ᱨᱮ ᱦᱚᱠ ᱟᱹᱭᱫᱟᱹᱨ ᱵᱟᱭ ᱮᱢ ᱠᱮᱵᱚᱱᱟ, ᱛᱟᱦᱚᱞᱮ ᱱᱩᱠᱩ ᱦᱟᱸᱜ ᱡᱟᱦᱟᱸᱭ ᱵᱟᱵᱽᱲᱮ ᱠᱚ ᱦᱮᱱᱟᱜ ᱠᱚᱣᱟ, ᱡᱟᱦᱟᱸᱭ ᱦᱟᱸᱜ ᱱᱤᱭᱟᱹ ᱫᱤᱥᱚᱢ ᱨᱮᱱ ᱢᱟᱱᱮ ᱟᱹᱭᱩᱨᱤᱭᱟᱹ ᱞᱮᱠᱟᱛᱮ ᱢᱮᱱ ᱢᱮᱱ ᱡᱟᱭᱜᱟ ᱠᱚᱨᱮ ᱦᱮᱱᱟᱜ ᱠᱚᱣᱟ, ᱩᱱᱠᱩ ᱫᱚ ᱟᱵᱚ ᱫᱚ ᱛᱤᱥ ᱦᱚᱸ ᱱᱤᱭᱟᱹ ᱥᱚᱝᱨᱚᱠᱷᱚᱱ ᱫᱚ ᱵᱟᱝ ᱠᱚ ᱮᱢ ᱠᱮᱵᱚᱱᱟ᱾ ᱠᱤᱪᱷᱩ ᱫᱤᱱ ᱢᱟᱲᱟᱝ ᱜᱮ ᱱᱩᱠᱩ ᱡᱟᱦᱟᱸᱭ ᱠᱚ ᱥᱩᱯᱨᱤᱢ ᱠᱳᱨᱴ ᱨᱮᱱ ᱡᱟᱡᱽ ᱦᱮᱱᱟᱜ ᱠᱚᱣᱟ, ᱩᱱᱠᱩ ᱢᱤᱫᱴᱮᱱ ᱨᱟᱭ ᱠᱚ ᱯᱟᱥ ᱠᱟᱫᱟ᱾ ᱩᱱᱠᱩᱣᱟᱜ ᱵᱚᱦᱚᱜ ᱦᱟᱹᱥᱩ ᱫᱚ ᱱᱚᱰᱮ ᱜᱮ ᱡᱮ ᱱᱩᱠᱩ ᱡᱟᱦᱟᱸᱭ ᱦᱟᱸᱜ ᱟᱹᱫᱤᱵᱟᱹᱥᱤ ᱠᱚᱠᱚ ᱞᱟᱦᱟᱣ ᱟᱠᱟᱱ, ᱩᱱᱠᱩ ᱡᱟᱛᱮ ᱟᱞᱮ ᱥᱚᱢᱚᱛᱩᱞᱞᱚ ᱵᱟᱠᱚ ᱦᱩᱭᱩᱜ, ᱩᱱᱠᱩ ᱡᱟᱛᱮ ᱟᱞᱮᱨᱮᱱ ᱜᱤᱫᱽᱨᱟᱹ ᱥᱟᱛᱮ ᱥᱚᱢᱚᱠᱚᱠᱠᱷᱚ ᱵᱟᱠᱚ ᱦᱩᱭᱩᱜ, ᱚᱱᱟ ᱠᱷᱟᱹᱛᱤᱨ ᱛᱮ ᱢᱤᱫᱴᱮᱱ ᱨᱟᱭ ᱠᱚ ᱯᱟᱥ ᱠᱟᱫᱟ᱾ ᱥᱩᱯᱨᱤᱢ ᱠᱳᱨᱴ ᱨᱮ ᱨᱟᱭ ᱩᱰᱩᱝ ᱟᱠᱟᱱ, ᱚᱱᱟ ᱞᱤᱭᱮ ᱵᱚᱱ ᱜᱟᱞᱢᱟᱨᱟᱜ ᱠᱟᱱ ᱛᱟᱵᱚᱱᱟ᱾ ᱱᱩᱠᱩ ᱵᱨᱟᱦᱢᱚᱱᱱᱚᱵᱟᱫᱤ ᱡᱟᱦᱟᱸᱭ ᱠᱚ ᱦᱮᱱᱟᱜ ᱠᱚᱣᱟ ᱥᱮ ᱡᱟᱦᱟᱸᱭ ᱵᱨᱟᱦᱢᱚᱱ ᱦᱮᱱᱟᱜ ᱠᱚᱣᱟ, ᱩᱱᱠᱩ ᱱᱤᱭᱟᱹ ᱫᱤᱥᱚᱢ ᱨᱮᱱᱟᱜ ᱥᱚᱝᱠᱷᱟ ᱜᱚᱨᱤᱥᱴᱷ ᱥᱮ ᱥᱚᱝᱠᱷᱟ ᱫᱤᱠ ᱫᱤᱭᱮᱢ ᱧᱮᱞ ᱞᱮᱠᱚ ᱠᱷᱟᱱ ᱢᱟᱛᱨᱚ 4-5% ᱟᱠᱚ᱾ ᱢᱮᱱᱠᱷᱟᱱ ᱱᱤᱭᱟᱹ ᱵᱷᱟᱨᱚᱛ ᱫᱤᱥᱚᱢ ᱨᱮᱱᱟᱜ 90% ᱥᱚᱝᱥᱳᱫᱷᱚᱱ, ᱢᱟᱱᱮ ᱡᱟ ᱠᱚ ᱢᱮᱛᱟᱜ ᱠᱟᱱ ᱡᱚᱢᱤ ᱦᱟᱥᱟ, ᱦᱟᱱᱟ ᱱᱤᱭᱟᱹ ᱯᱨᱚᱯᱟᱨᱴᱤᱡᱽ, ᱚᱱᱟ ᱠᱤᱱᱛᱩ ᱩᱱᱠᱩ ᱵᱮᱥᱤᱨ ᱵᱷᱟᱜᱽ ᱡᱚᱢᱤ ᱦᱟᱥᱟ ᱩᱱᱠᱩ ᱴᱷᱮᱱ ᱦᱮᱱᱟᱜ ᱟᱠᱟᱫᱟ᱾ ᱟᱨ ᱵᱮᱥᱤᱨ ᱵᱷᱟᱜᱽ ᱫᱚᱯᱛᱚᱨ, ᱞᱟᱹᱴᱩ ᱞᱟᱹᱴᱩ ᱫᱚᱯᱛᱚᱨ, ᱥᱚᱨᱠᱟᱨᱤ ᱫᱚᱯᱛᱚᱨ ᱮᱢ ᱢᱮᱱ, ᱚᱱᱟ ᱠᱚᱦᱚᱸ ᱩᱱᱠᱩ ᱠᱷᱚᱱ ᱵᱟᱵᱲᱮᱭᱟᱜ ᱠᱚᱱᱴᱨᱳᱞ ᱨᱮ ᱦᱮᱱᱟᱜ ᱟᱠᱟᱫᱟ᱾ ᱡᱮᱢᱚᱱ ᱯᱚ ᱢᱚᱱᱮ ᱠᱷᱟᱡ ᱡᱮ ᱥᱩᱯᱨᱤᱢ ᱠᱳᱨᱴ ᱨᱮᱱ ᱡᱟᱡᱽ, ᱚᱸᱰᱮ ᱠᱤᱱᱛᱩ ᱵᱮᱥᱤᱨ ᱵᱷᱟᱜᱽ ᱜᱮ ᱵᱟᱵᱲᱮ, ᱚᱸᱰᱮ ᱠᱤᱱᱛᱩ ᱩᱱᱠᱩᱣᱟᱜ ᱯᱩᱨᱟᱹ ᱥᱚᱝᱨᱚᱠᱷᱚᱱ ᱦᱮᱱᱟᱜ ᱟᱠᱟᱫ ᱛᱟᱠᱚᱣᱟ᱾ ᱚᱱᱟ ᱥᱩᱯᱨᱤᱢ ᱠᱳᱨᱴ ᱨᱮᱱ ᱡᱟᱡᱽ ᱦᱩᱭᱩᱜ ᱞᱟᱹᱜᱤᱫ ᱮᱴᱟᱜ ᱦᱚᱲ ᱵᱟᱢ ᱵᱚᱞᱚ ᱫᱟᱲᱮᱭᱟᱜᱼᱟ, ST, SC ᱨᱮᱱ ᱴᱚᱯ ᱠᱚᱨᱮ ᱵᱟᱢ ᱵᱚᱞᱚ ᱫᱟᱲᱮᱭᱟᱜᱼᱟ, ᱪᱮᱫᱟᱜ ᱥᱮ ᱚᱸᱰᱮ ᱱᱤᱛ ᱦᱚᱸ ᱨᱤᱠᱨᱩᱴᱢᱮᱱᱴ ᱵᱟᱝ ᱦᱩᱭᱩᱜᱼᱟ᱾ ᱮᱵᱟᱨ ᱚᱸᱰᱮ ᱡᱟ ᱠᱤᱪᱷᱩ ᱨᱟᱭ ᱯᱟᱥᱚᱜᱼᱟ, ᱚᱱᱟ ᱫᱚ ᱩᱱᱠᱩᱣᱟᱜ ᱯᱚᱠᱠᱷᱮ ᱜᱮ ᱯᱟᱥᱚᱜᱼᱟ᱾ ᱟᱵᱚ ᱴᱨᱟᱭᱵᱟᱞ ᱠᱚᱣᱟᱜ ᱥᱮ ST, SC, OBC ᱠᱚᱣᱟᱜ ᱤᱭᱟᱹ ᱨᱮᱫᱚ ᱵᱟᱝ ᱯᱟᱥᱚᱜᱼᱟ᱾ ᱢᱤᱫ ᱵᱟᱨ ᱦᱚᱭᱛᱳ ᱠᱚ ᱫᱚᱦᱚ ᱠᱚᱣᱟ, ᱟᱹᱰᱤ ᱠᱚᱢ, ᱚᱱᱟ ᱦᱚᱸ ᱵᱟᱭ ᱪᱟᱱᱥ᱾ ᱚᱱᱟ ᱦᱚᱸ ST ᱨᱮᱱ ᱫᱚ ᱱᱤᱛ ᱯᱚᱨᱡᱚᱱᱛᱚ ᱵᱟᱹᱧ ᱟᱸᱡᱚᱢ ᱠᱟᱫᱟ, ᱛᱚᱵᱮ SC ᱨᱮᱱ ᱢᱤᱫ ᱵᱟᱨ ᱠᱚ ᱛᱟᱦᱮᱱᱟ ᱟᱨ OBC ᱠᱷᱚᱱ ᱢᱤᱫ ᱵᱟᱨ ᱠᱚ ᱵᱟᱭ ᱪᱟᱱᱥ ᱠᱚ ᱦᱟᱛᱟᱣ ᱫᱟᱲᱮᱭᱟᱠᱚᱣᱟ, ᱟᱹᱰᱤ ᱠᱚᱢ ᱚᱱᱟ ᱫᱚ ᱮᱠᱫᱚᱢ᱾ ᱚᱱᱠᱟ ᱜᱮ ᱢᱤᱫᱴᱮᱱ ᱠᱮᱥ ᱪᱟᱞᱟᱜ ᱠᱟᱱ ᱛᱟᱦᱮᱱᱟ, ᱡᱟᱦᱟᱸ ᱫᱚ ᱦᱩᱭᱩᱜ ᱠᱟᱱᱟ ᱯᱟᱧᱡᱟᱵᱽ ᱨᱮ ᱢᱤᱫᱴᱮᱱ ᱱᱤᱭᱚᱢ ᱠᱚ ᱞᱟᱹᱜᱩ ᱞᱮᱫᱟ᱾ ᱚᱱᱟ ᱱᱤᱭᱚᱢ ᱫᱚ ᱦᱩᱭᱩᱜ ᱠᱟᱱᱟ SC reservation ᱦᱮᱱᱟᱜ ᱟᱠᱟᱫ, ᱚᱱᱟ ᱨᱮᱦᱚᱸ ᱪᱤᱠᱟᱛᱮ ᱥᱟᱵ ᱠᱮᱴᱟᱜᱚᱨᱤ ᱠᱚ ᱵᱮᱱᱟᱣᱟ, ᱠᱨᱤᱢᱤ ᱞᱮᱭᱟᱨ ᱠᱚ ᱞᱟᱹᱜᱩᱭᱟ, ᱦᱚᱸᱜᱼᱚ ᱱᱤᱭᱟᱹ ᱞᱤᱭᱟᱹ ᱢᱤᱫᱴᱮᱱ ᱱᱤᱭᱚᱢ ᱠᱚ ᱞᱟᱹᱜᱩ ᱞᱮᱫᱟ᱾ ᱚᱱᱟ ᱫᱚ ᱦᱩᱭᱩᱜ ᱠᱟᱱᱟ ᱯᱟᱧᱡᱟᱵᱽ ᱨᱮ᱾ ᱟᱨ ᱚᱱᱟ ᱯᱟᱧᱡᱟᱵᱽ ᱦᱚᱨᱤᱭᱟᱱᱟ ᱠᱳᱨᱴ ᱨᱮ ᱚᱱᱟ ᱠᱤᱱᱛᱩ ᱵᱟᱹᱛᱤᱞ ᱞᱮᱱᱟ 29 ᱢᱟᱨᱪ 2010 ᱨᱮ᱾ ᱚᱱᱟ ᱨᱟᱭ ᱫᱚ ᱪᱮᱫ ᱛᱟᱦᱮᱸ ᱠᱟᱱᱟ? ᱚᱱᱟ ᱫᱚ ᱦᱩᱭᱩᱜ ᱠᱟᱱᱟ ᱤ.ᱵᱷᱤ. ᱪᱤᱱᱱᱟᱭᱟ ᱵᱷᱟᱨᱥᱮᱥ ᱚᱱᱫᱷᱨᱚ ᱯᱨᱚᱫᱮᱥ ᱥᱚᱨᱠᱟᱨ ᱨᱮᱱᱟᱜ ᱢᱤᱫᱴᱮᱱ ᱠᱮᱥ᱾ ᱨᱟᱭ ᱨᱮ ᱩᱱ ᱥᱚᱢᱚᱭ ᱚᱱᱟ ᱠᱚ ᱨᱟᱭ ᱞᱮᱫᱟ ᱡᱮ 2005 ᱥᱟᱞ ᱨᱮ ᱥᱩᱯᱨᱤᱢ ᱠᱳᱨᱴ ᱨᱮ ᱨᱟᱭ ᱮ ᱮᱢ ᱞᱮᱫᱟ, ST SC ᱛᱟᱞᱟᱨᱮ ᱟᱭᱢᱟ ᱨᱮᱸᱜᱮᱡ ᱠᱤᱥᱟᱹᱬ ᱦᱚᱲ ᱦᱮᱱᱟᱜ ᱠᱚᱣᱟ, ST SC ᱛᱟᱞᱟᱨᱮ ᱟᱭᱢᱟ ᱨᱮᱸᱜᱮᱡ ᱱᱟᱪᱟᱨ ᱦᱮᱱᱟᱜ ᱠᱚᱣᱟ, ᱟᱭᱢᱟ ᱫᱚ ᱟᱫᱚᱢ ᱫᱚᱠᱚ ᱠᱤᱥᱟᱹᱬ ᱜᱮᱭᱟ᱾ ᱮᱵᱟᱨ ᱩᱱᱠᱩ ᱛᱟᱞᱟᱨᱮ ᱢᱤᱫᱴᱮᱱ ᱵᱤᱵᱷᱟᱡᱚᱱ, SC category ᱨᱮᱜᱮ ᱚᱠᱚᱭ ᱟᱹᱰᱤ ᱠᱟᱡᱟᱠ ᱠᱚ ᱠᱤᱥᱟᱹᱬ ᱜᱮᱭᱟ, ᱩᱱᱠᱩ ᱫᱚ ᱦᱟᱸᱜ A category, ᱚᱠᱚᱭ ᱟᱹᱰᱤ ᱠᱟᱡᱟᱠ ᱠᱚ ᱨᱮᱸᱜᱮᱡ ᱜᱮᱭᱟ, ᱩᱱᱠᱩ ᱫᱚ ᱦᱟᱸᱜ C category, ᱟᱨ ᱚᱠᱚᱭ ᱠᱚ ᱛᱟᱞᱟ ᱵᱟᱨᱟᱵᱟᱨᱤ, ᱩᱱᱠᱩ ᱫᱚ ᱦᱟᱸᱜ B category, ᱚᱱᱠᱟ ᱠᱚ ᱠᱮᱴᱟᱜᱚᱨᱤ ᱞᱮᱫ ᱠᱚᱣᱟ᱾ ᱚᱱᱟ ᱠᱮᱥ ᱜᱮ ᱪᱮᱱᱱᱟᱭᱟ ᱩᱱᱤ ᱵᱟᱭ ᱠᱩᱥᱤᱭᱟᱜ ᱛᱮ ᱩᱱᱤ ᱠᱤᱱᱛᱩ ᱥᱩᱯᱨᱤᱢ ᱠᱳᱨᱴ ᱨᱮ ᱚᱱᱟ ᱠᱮᱥ ᱮ ᱟᱹᱜᱩ ᱞᱮᱫᱟ᱾ ᱟᱨ ᱚᱱᱟ ᱥᱩᱯᱨᱤᱢ ᱠᱳᱨᱴ ᱨᱮ ᱟᱹᱜᱩ ᱠᱮᱫ ᱠᱷᱟᱡ, ᱚᱸᱰᱮ ᱠᱤᱱᱛᱩ ᱥᱟᱛ ᱡᱟᱡᱟᱜ ᱢᱤᱫᱴᱮᱱ ᱵᱮᱧᱪ ᱠᱚ ᱵᱮᱱᱟᱣ ᱞᱮᱫᱟ᱾ ᱥᱟᱛ ᱡᱟᱡᱟᱜ, ᱩᱱᱠᱩ ᱫᱚ ᱚᱠᱚᱭ ᱠᱚᱠᱚ ᱛᱟᱦᱮᱸ ᱠᱟᱱᱟ? ᱩᱱᱠᱩ ᱫᱚᱠᱚ ᱛᱟᱦᱮᱸ ᱠᱟᱱᱟ ᱰᱤ.ᱣᱟᱭ. ᱪᱚᱱᱫᱨᱚᱪᱩᱲ, ᱛᱟᱨᱯᱚᱨ ᱵᱤ.ᱟᱨ. ᱜᱚᱜᱚᱭ, ᱵᱤᱠᱨᱚᱢ ᱱᱟᱛᱷ, ᱟᱨ ᱛᱟᱦᱮᱸ ᱠᱟᱱᱟ ᱵᱮᱞᱟ ᱮᱢ. ᱛᱨᱤᱵᱮᱫᱤ, ᱯᱚᱝᱠᱚᱡᱽ ᱢᱤᱛᱛᱟᱞ, ᱢᱚᱱᱳᱡᱽ ᱢᱤᱥᱨᱟ ᱟᱨ ᱥᱚᱛᱤᱥ ᱪᱚᱱᱫᱨᱚ ᱥᱚᱨᱢᱟ᱾ ᱱᱩᱠᱩ ᱠᱚ ᱛᱟᱦᱮᱸ ᱠᱟᱱᱟ ᱚᱱᱟ ᱵᱮᱧᱪ ᱨᱮᱱ ᱡᱟᱡᱽ᱾ ᱱᱚᱰᱮ ᱯᱮ ᱧᱮᱞᱮᱫ ᱠᱚᱣᱟ, ᱵᱮᱥᱤᱨ ᱵᱷᱟᱜᱽ ᱜᱮ ᱠᱟᱱᱟ ᱠᱚ ᱮᱠᱷᱮᱱ ᱵᱟᱵᱲᱮ ᱠᱟᱱᱟ ᱠᱚ, ᱵᱮᱥᱤᱨ ᱵᱷᱟᱜᱽ ᱜᱮ ᱵᱟᱵᱲᱮ ᱠᱟᱱᱟ ᱠᱚ᱾ ᱟᱨ ᱢᱤᱫ ᱦᱚᱲ ᱯᱟᱥᱮᱡ OBC ᱠᱟᱱᱟᱭ, ᱵᱟᱠᱷᱟᱡ ᱩᱱᱤ ᱜᱚᱜᱚᱭ ᱫᱚ, ᱩᱱᱤ ᱦᱟᱸᱜ ᱯᱟᱥᱮᱡ OBC ᱠᱟᱱᱟᱭ, ᱵᱟᱠᱷᱟᱡ SC ᱦᱩᱭ ᱫᱟᱲᱮᱭᱟᱜᱼᱟ, ᱠᱤᱱᱛᱩ ST ᱫᱚ ᱠᱳᱱᱳ ᱢᱚᱛᱮ ᱜᱮ ᱵᱟᱝ ᱠᱟᱱᱟᱭ᱾ ᱛᱚ ᱱᱩᱠᱩᱣᱟᱜ ᱢᱤᱫᱴᱮᱱ ᱵᱮᱧᱪ ᱜᱚᱴᱷᱚᱱ ᱠᱟᱛᱮ ᱚᱱᱟ ᱡᱟᱦᱟᱸ ᱯᱟᱧᱡᱟᱵᱽ ᱨᱮ ᱪᱟᱞᱟᱜ ᱠᱟᱱ ᱛᱟᱦᱮᱸᱱ, ᱯᱟᱧᱡᱟᱵᱽ ᱦᱚᱨᱤᱭᱟᱱᱟ ᱠᱳᱨᱴ ᱨᱮ, ᱚᱱᱟ ᱠᱮᱥ ᱪᱮᱛᱟᱱ ᱨᱮ ᱱᱩᱠᱩ ᱠᱤᱱᱛᱩ ᱟᱨᱚ ᱢᱤᱫᱴᱮᱱ ᱱᱟᱣᱟ ᱜᱮ ᱨᱟᱭ ᱠᱚ ᱮᱢ ᱠᱟᱫᱟ᱾ ᱡᱮᱦᱮᱛᱩ ᱥᱟᱛ ᱡᱚᱡᱟᱜ ᱤᱭᱟᱹ ᱠᱟᱱᱟ, ᱥᱟᱛ ᱡᱚᱡᱟᱜ ᱵᱮᱧᱪ ᱠᱟᱱᱟ, ᱚᱱᱟ ᱠᱷᱟᱹᱛᱤᱨ ᱛᱮ ᱱᱤᱭᱟᱹ ᱨᱟᱭ ᱫᱚ ᱞᱟᱹᱴᱩ ᱵᱮᱧᱪ, ᱞᱟᱹᱴᱩ ᱨᱟᱭ ᱠᱟᱱᱟ᱾ ᱮᱵᱟᱨ ᱱᱤᱭᱟᱹ ᱠᱷᱚᱡ ᱡᱩᱫᱤ ᱟᱨᱦᱚᱸ ᱞᱟᱹᱴᱩ ᱨᱟᱭ ᱡᱩᱫᱤ ᱱᱤᱭᱟᱹᱢ ᱪᱮᱞᱮᱧᱡᱟ, ᱛᱟᱦᱚᱞᱮ ᱥᱩᱯᱨᱤᱢ ᱠᱳᱨᱴ ᱨᱮᱜᱮ ᱚᱱᱟ ᱫᱚ ᱠᱤᱱᱛᱩ ᱱᱚᱭ ᱡᱚᱡᱟᱜ ᱦᱩᱭᱩᱜ ᱫᱚᱨᱠᱟᱨ ᱠᱟᱱᱟ, ᱵᱟᱠᱷᱟᱡ 11 ᱡᱚᱡᱟᱜ᱾ ᱛᱚ ᱱᱩᱠᱩ ᱠᱚ ᱨᱟᱭ ᱠᱮᱫᱟ ᱡᱮ ᱦᱟᱱᱟ ᱡᱮ ᱚᱱᱮ ᱯᱟᱧᱡᱟᱵᱽ ᱥᱚᱨᱠᱟᱨ ᱡᱮᱴᱟ ᱤᱭᱟᱹ ᱵᱮᱱᱟᱣ ᱞᱮ, ᱱᱤᱭᱚᱢᱮ ᱵᱮᱱᱟᱣ ᱞᱮ, ᱚᱱᱟ ᱠᱤᱱᱛᱩ ᱱᱩᱠᱩ ᱟᱨᱦᱚᱸ ᱠᱚ ᱞᱟᱹᱜᱩ ᱨᱩᱣᱟᱹᱲ ᱠᱚ ᱪᱮᱥᱴᱟᱭᱮᱫᱟ, ᱚᱱᱟ ᱫᱚ ST SC ᱪᱮᱛᱟᱱ ᱨᱮ᱾ ᱪᱮᱫ ᱠᱚ ᱢᱮᱱᱫᱟ, ᱱᱤᱭᱟᱹ ᱠᱚ ᱨᱟᱭ ᱠᱚ ᱮᱢ ᱠᱮᱫᱟ ᱱᱚᱝᱠᱟ ᱡᱮ ST SC ᱨᱮᱦᱚᱸ ᱱᱚᱜᱼᱚᱭ ᱡᱮ ᱠᱨᱤᱢᱤ ᱞᱮᱭᱟᱨ ᱱᱤᱭᱟᱹ ᱞᱟᱹᱜᱩᱭ ᱦᱩᱭᱩᱜᱼᱟ᱾ ᱪᱮᱫᱟᱜ ᱥᱮ ᱡᱟᱦᱟᱸᱭ ᱠᱚ ᱦᱚᱭᱛᱳ ᱢᱟᱱᱮ ᱚᱞᱚᱜ ᱯᱟᱲᱦᱟᱣ ᱠᱟᱛᱮ ᱞᱟᱹᱴᱩ ᱞᱟᱹᱴᱩ ᱪᱟᱹᱠᱨᱤ ᱠᱚ ᱧᱟᱢ ᱠᱮᱫᱟ, IPS officer ᱮ ᱦᱩᱭᱱᱟ, ᱡᱟᱦᱟᱸᱭ ᱦᱚᱭᱛᱳ ᱯᱚᱞᱤᱴᱤᱠᱥ ᱨᱮ ᱛᱤᱸᱜᱩᱭᱮᱱᱟ, ᱩᱱᱤ ᱢᱮᱢᱵᱟᱨ ᱚᱯᱷ ᱯᱟᱨᱞᱟᱢᱮᱱᱴ ᱮ ᱦᱩᱭᱱᱟ, MP ᱠᱚᱭ ᱦᱩᱭᱱᱟ, ᱡᱟᱦᱟᱸᱭ ᱦᱚᱭᱛᱳ ᱤᱧᱡᱤᱱᱤᱭᱟᱨ ᱮ ᱦᱩᱭᱱᱟ, ᱡᱟᱦᱟᱸᱭ ᱦᱚᱭᱛᱳ ᱰᱚᱠᱴᱚᱨ ᱮ ᱦᱩᱭᱱᱟ, ᱟᱵᱟᱨ ᱩᱱᱤ ᱥᱟᱛᱮ, ᱩᱱᱤ ᱨᱮᱱ ᱜᱤᱫᱽᱨᱟᱹ ᱥᱟᱛᱮ ᱛᱟᱭᱚᱢ ᱜᱟᱛᱟᱠ ᱨᱮᱱ ᱡᱟᱦᱟᱸᱭ ᱠᱚ ᱟᱹᱛᱩ ᱫᱤᱦᱟᱹᱛ ᱨᱮᱠᱚ ᱵᱚᱥᱚᱵᱟᱥᱚᱜ ᱠᱟᱱᱟ, ᱡᱟᱦᱟᱸᱭ ᱠᱚ ST SC ᱨᱮᱱ ᱯᱚᱨᱤᱵᱟᱨ ᱨᱮᱱ ᱜᱤᱫᱽᱨᱟᱹ, ᱩᱱᱠᱩ ᱫᱚ ᱠᱤᱱᱛᱩ ᱚᱞᱚᱜ ᱯᱟᱲᱦᱟᱜ ᱨᱮ ᱥᱮ ᱪᱟᱹᱠᱨᱤ ᱠᱷᱮᱛᱨᱮ ᱵᱟᱝ ᱠᱚ ᱠᱚᱢᱯᱤᱴᱤᱥᱚᱱ ᱫᱟᱲᱮᱭᱟᱜᱼᱟ᱾ ᱛᱟᱦᱞᱮ ᱦᱟᱱᱠᱩ ᱛᱟᱭᱚᱢ ᱜᱟᱛᱟᱠ ᱨᱮᱱ ᱞᱟᱦᱟ ᱞᱟᱹᱜᱤᱫ ᱛᱮ ᱱᱩᱠᱩ ᱡᱟᱦᱟᱸᱭ ᱦᱟᱸᱜ 7-8 ᱞᱟᱠᱷ ᱠᱷᱚᱱ ᱡᱟᱹᱥᱛᱤ ᱤᱱᱠᱟᱢ ᱢᱮᱱᱟᱜ ᱛᱟᱠᱚ, ᱩᱱᱠᱩ ᱫᱚ ᱠᱤᱱᱛᱩ ᱚᱱᱟ ᱨᱤᱡᱟᱨᱵᱷᱮᱥᱚᱱ ᱠᱷᱚᱱ ᱠᱚ ᱚᱪᱚᱜ ᱠᱚᱣᱟ, ᱱᱤᱭᱟᱹ ST SC ᱠᱷᱚᱱ ᱠᱚ ᱚᱪᱚᱜ ᱠᱚᱣᱟ᱾ ᱛᱟᱦᱞᱮ ᱯᱮ ᱢᱚᱱᱮᱭᱮᱫᱟ, ᱪᱮᱫ ᱯᱮ ᱵᱩᱡᱷᱟᱹᱣ ᱠᱮᱫᱟ ᱱᱚᱰᱮ, ᱡᱮ ᱱᱚᱰᱮ ᱢᱤᱫᱴᱮᱱ ᱰᱤᱥᱠᱨᱤᱢᱤᱱᱮᱥᱚᱱ ᱦᱩᱭᱩᱜ ᱠᱟᱱᱟ, ᱦᱩᱭᱩᱜ ᱛᱮ ᱪᱟᱞᱟᱜ ᱠᱟᱱᱟ᱾ ST SC ᱨᱮᱱ ᱡᱟᱦᱟᱸᱭ ᱠᱚ ᱯᱚᱨᱤᱵᱟᱨ ᱦᱚᱭᱛᱳ ᱠᱚ ᱪᱟᱹᱠᱨᱤᱭᱮᱫᱟ, ᱞᱟᱹᱴᱩ ᱞᱟᱹᱴᱩ ᱠᱷᱮᱛᱨᱮ ᱨᱮ ᱦᱚᱭᱛᱳ IPS officer ᱠᱚ ᱦᱩᱭᱱᱟ, ᱩᱱᱠᱩ ᱨᱮᱱ ᱜᱤᱫᱽᱨᱟᱹ ᱠᱤᱱᱛᱩ ST SC ᱨᱮᱱᱟᱜ ᱟᱨ ᱨᱤᱡᱟᱨᱵᱷᱮᱥᱚᱱ ᱵᱟᱝ ᱠᱚ ᱧᱟᱢᱟ᱾ ᱱᱩᱠᱩ ᱵᱟᱵᱲᱮ ᱠᱟᱱᱟ ᱠᱚ ᱮᱠᱷᱮᱱ, ᱟᱨ ᱱᱩᱠᱩ ᱵᱟᱵᱲᱮ ᱛᱤᱥ ᱦᱚᱸ ᱵᱟᱠᱚ ᱠᱷᱚᱡᱚᱜᱼᱟ ᱡᱮ ᱟᱠᱚᱣᱟᱜ ᱞᱮᱵᱮᱞ ᱨᱮ ᱡᱟᱦᱟᱸᱭ ST SC ᱨᱮᱱ ᱠᱚ ᱪᱟᱞᱟᱣ ᱫᱟᱲᱮᱭᱟᱜ᱾ ᱥᱚᱵ ᱥᱚᱢᱚᱭ ᱠᱚ ᱠᱷᱚᱡᱚᱜᱼᱟ, ᱩᱱᱠᱩ ᱫᱚ ᱠᱟᱹᱴᱤᱡ ᱡᱟᱹᱛ ᱠᱟᱱᱟ ᱠᱚ, ᱟᱞᱮ ᱴᱷᱮᱡ ᱫᱚ ᱩᱱᱠᱩ ᱫᱚ ᱜᱟᱹᱭᱟᱹᱨ ᱴᱩᱯᱩᱨ ᱠᱚ ᱦᱮᱡ ᱦᱚᱪᱚ ᱜᱮ, ᱟᱞᱮ ᱴᱷᱮᱡ ᱨᱟᱜ ᱨᱟᱜ ᱛᱮᱠᱚ ᱦᱮᱡ ᱦᱚᱪᱚ ᱜᱮ᱾ ᱢᱟᱱᱮ ᱦᱚᱸᱜᱼᱚ ᱱᱚᱝᱠᱟ ᱢᱤᱫᱴᱮᱱ ᱪᱤᱱᱛᱟᱹ ᱵᱷᱟᱵᱽᱱᱟ, ᱱᱩᱠᱩ ᱫᱚ ᱠᱟᱹᱴᱤᱡ ᱡᱟᱹᱛ ᱠᱟᱱᱟ ᱠᱚ, ᱡᱟᱛᱮ ᱢᱤᱫᱴᱮᱱ ᱞᱮᱵᱮᱞ ᱠᱷᱚᱡ ᱟᱨ ᱩᱱᱠᱩ ᱵᱟᱝ ᱠᱚ ᱨᱟᱠᱟᱵ ᱫᱟᱲᱮᱭᱟᱜ, ᱟᱠᱚᱨᱮᱱ ᱜᱤᱫᱽᱨᱟᱹ ᱥᱮᱫ ᱫᱚ ᱠᱳᱱᱳ ᱫᱤᱱ ᱜᱮ ᱡᱟᱛᱮ ᱠᱚᱢᱯᱤᱴᱤᱥᱚᱱ ᱨᱮ ᱵᱟᱝ ᱠᱚ ᱦᱮᱡ ᱫᱟᱲᱮᱭᱟᱜ᱾ ᱦᱚᱸᱜᱼᱚ ᱱᱟ ᱞᱟᱹᱜᱤᱫ ᱛᱮ ᱱᱚᱜᱼᱚ ᱱᱤᱭᱟᱹ ᱱᱤᱭᱚᱢ ᱠᱚ ᱪᱟᱹᱞᱩ ᱟᱠᱟᱫᱟ ᱦᱟᱸᱜ᱾ ᱟᱵᱟᱨ ᱱᱚᱰᱮ ᱢᱤᱫᱴᱮᱱ ᱯᱚᱡᱤᱴᱤᱵᱷ ᱫᱤᱠ ᱦᱚᱸ ᱦᱮᱱᱟᱜ ᱟᱠᱟᱫᱟ᱾ ᱱᱤᱭᱟᱹ ᱫᱚ ᱦᱮᱸ, ᱡᱮ ᱡᱟᱦᱟᱸᱭ ᱠᱚ ᱯᱚᱨᱤᱵᱟᱨ ᱮᱠᱫᱚᱢ ᱠᱚ ᱠᱨᱤᱥᱚᱠ ᱠᱟᱱᱟ, ᱫᱤᱱ ᱢᱚᱡᱩᱨ ᱠᱟᱱ ᱛᱟᱠᱚ ᱥᱮ ᱠᱚ ᱟᱹᱰᱤ ᱠᱟᱡᱟᱠ ᱠᱚ ᱨᱮᱸᱜᱮᱡ ᱜᱮᱛᱟ ᱵᱚᱱᱟ, ᱡᱟᱦᱟᱸᱭ ᱫᱚ ᱚᱞᱚᱜ ᱯᱟᱲᱦᱟᱜ ᱥᱮ ᱩᱱᱟᱹᱜ ᱵᱟᱝ ᱠᱚ ᱞᱟᱦᱟ ᱟᱠᱟᱱ ᱛᱟᱵᱚᱱᱟ, ᱩᱱᱠᱩ ᱡᱩᱫᱤ ᱛᱷᱚᱲᱟ ᱛᱷᱚᱲᱤ ᱠᱚ ᱯᱟᱲᱦᱟᱣ ᱞᱮᱱᱠᱷᱟᱡ, ᱛᱟᱦᱞᱮ ᱦᱚᱸᱜᱼᱚ ᱱᱤᱭᱟᱹ ᱨᱤᱡᱟᱨᱵᱷᱮᱥᱚᱱ ᱨᱮᱱᱟᱜ ᱞᱟᱵᱷ ᱡᱩᱫᱤ ᱠᱚ ᱦᱟᱛᱟᱣᱟ, ᱛᱟᱦᱞᱮ ᱩᱱᱠᱩ ᱦᱚᱸ ᱢᱤᱫᱴᱮᱱ ᱞᱮᱵᱮᱞ ᱨᱮᱠᱚ ᱪᱟᱞᱟᱣ ᱫᱟᱲᱮᱭᱟᱜᱼᱟ᱾ ᱢᱮᱱᱠᱷᱟᱱ ᱱᱚᱰᱮ ᱟᱨ ᱢᱤᱫᱴᱮᱱ ᱱᱮᱜᱮᱴᱤᱵᱷ ᱯᱚᱭᱮᱱᱴ ᱦᱚᱸ ᱦᱤᱡᱩᱜᱼᱟ, ᱡᱟᱦᱟᱸ ᱠᱚᱨᱮ ᱫᱚ ᱦᱚᱭᱛᱳ ᱱᱩᱠᱩ ᱪᱟᱹᱠᱨᱤ ᱵᱟᱹᱠᱨᱤ ᱚᱲᱟᱜ ᱨᱮᱱ ᱜᱤᱫᱽᱨᱟᱹ ᱠᱚ ᱪᱟᱞᱟᱣ ᱫᱟᱲᱮ ᱠᱚᱜᱼᱟ, ᱚᱱᱟ ᱠᱚᱨᱮ ᱫᱚ ᱡᱩᱫᱤ ᱱᱤᱭᱟᱹ ᱱᱤᱭᱚᱢ ᱪᱟᱹᱞᱩ ᱞᱮᱱᱠᱷᱟᱡ, ᱛᱟᱦᱞᱮ ᱚᱱᱟ ᱠᱚ ᱠᱳᱴᱟ ᱫᱚ, ᱚᱱᱟ ᱠᱚ ᱡᱟᱭᱜᱟ ᱨᱮᱫᱚ ᱠᱷᱟᱹᱞᱤ ᱜᱮ ᱛᱟᱦᱮᱱᱟ᱾ ᱚᱸᱰᱮ ᱫᱚ ᱦᱟᱸᱜ ᱟᱵᱚ ST SC ᱨᱮᱱ ᱵᱟᱝ ᱠᱚ ᱪᱟᱞᱟᱣ ᱫᱟᱲᱮᱭᱟᱜᱼᱟ᱾ ᱪᱤᱯ ᱡᱟᱥᱴᱤᱥ ᱪᱚᱱᱫᱨᱚᱪᱩᱲᱟᱜ ᱨᱟᱭ ᱠᱚ ᱯᱩᱨᱟᱹ ᱠᱚ ᱯᱟᱞᱴᱟᱣ ᱜᱚᱫ ᱠᱟᱫᱟ᱾ ᱪᱤᱯ ᱡᱟᱥᱴᱤᱥ ᱪᱚᱱᱫᱨᱚᱪᱩᱲ ᱡᱟᱦᱟᱸ ᱨᱟᱭ ᱮ ᱮᱢ ᱞᱮᱫ, ᱩᱱᱤ ᱞᱟᱦᱟᱨᱮ ᱢᱤᱫᱴᱮᱱ ᱨᱟᱭ ᱮ ᱮᱢ ᱞᱮᱫᱟ, ᱚᱱᱟ ᱫᱚ ᱦᱩᱭᱩᱜ ᱠᱟᱱᱟ ᱡᱮ ST SC ᱭᱟᱜ ᱦᱚᱸᱜᱼᱚᱭ ᱡᱮ ᱢᱤᱫᱴᱮᱱ ᱨᱤᱡᱟᱨᱵᱷᱮᱥᱚᱱ ᱪᱮᱛᱟᱱ ᱨᱮ ᱪᱷᱮᱲᱠᱷᱟᱱᱤ, ᱱᱤᱭᱟᱹ ᱫᱚ ᱠᱮᱱᱫᱨᱚ ᱥᱚᱨᱠᱟᱨ ᱜᱮ ᱮᱠᱢᱟᱛᱨᱚ ᱱᱤᱭᱟᱹ ᱫᱚᱭ ᱤᱭᱟᱹ ᱫᱟᱲᱮᱭᱟᱜᱼᱟ, ᱯᱚᱨᱤᱵᱚᱨᱛᱚᱱ ᱫᱟᱲᱮᱭᱟᱜᱼᱟ᱾ ᱢᱮᱱᱠᱷᱟᱱ ᱚᱱᱟ ᱨᱟᱭ ᱠᱚ ᱯᱟᱞᱴᱟᱣ ᱜᱚᱫ ᱠᱟᱫᱟ ᱡᱮ ᱱᱤᱭᱟᱹ ᱨᱮᱱᱟᱜ ᱫᱟᱭ ᱫᱟᱭᱤᱛᱛᱚ ᱥᱮ ᱵᱷᱟᱨ ᱚᱱᱟ ᱫᱚ ᱦᱟᱸᱜ ᱱᱩᱠᱩ ᱨᱟᱡᱽᱡᱚ ᱥᱚᱨᱠᱟᱨ ᱠᱚ ᱮᱢᱟᱣᱟᱫᱮᱭᱟ᱾ ᱮᱵᱟᱨ ᱨᱟᱡᱽᱡᱚ ᱥᱚᱨᱠᱟᱨ ᱪᱮᱫ ᱞᱮᱠᱟ ᱵᱷᱟᱵᱮ ᱤᱢᱯᱞᱤᱢᱮᱱᱴᱟ, ᱚᱱᱟ ᱫᱚ ᱨᱟᱡᱽᱡᱚ ᱥᱚᱨᱠᱟᱨ ᱪᱮᱛᱟᱱ ᱨᱮ ᱰᱤᱯᱮᱱᱰᱚᱜᱼᱟ᱾ ᱥᱮ ᱨᱟᱡᱽᱡᱚ ᱥᱚᱨᱠᱟᱨ ᱱᱤᱭᱟᱹ ᱫᱚ ᱯᱩᱨᱟᱹᱭ ᱱᱤᱨᱫᱷᱟᱨᱚᱱ ᱫᱟᱲᱮᱭᱟᱜᱼᱟ ᱡᱮ ᱤᱧ ᱱᱩᱠᱩ ST SC ᱨᱮᱱ ᱥᱟᱵ ᱠᱮᱴᱟᱜᱚᱨᱟᱭᱤᱡᱽ ᱠᱟᱛᱮ, ᱯᱮᱭᱟ ᱠᱮᱴᱟᱜᱚᱨᱟᱭᱤᱡᱽ ᱠᱟᱛᱮ, ᱩᱱᱠᱩ ᱚᱠᱚᱭ ᱠᱚ ᱟᱹᱰᱤ ᱠᱚ ᱨᱮᱸᱜᱮᱡ ᱜᱮᱭᱟ, ᱩᱱᱠᱩ ᱫᱚ ᱦᱟᱸᱜ ᱤᱧ ᱪᱟᱹᱠᱨᱤ ᱠᱷᱮᱛᱨᱮ ᱡᱟᱹᱥᱛᱤ ᱥᱩᱵᱤᱫᱷᱟᱧ ᱮᱢᱟ ᱠᱚᱣᱟ, ᱩᱱᱠᱩ ᱫᱚ ᱦᱟᱸᱜ C ᱨᱮᱧ ᱫᱚᱦᱚ ᱠᱚᱣᱟ, ᱟᱨ ᱚᱠᱚᱭ ᱢᱤᱰᱤᱞ, ᱩᱱᱠᱩ ᱫᱚ B ᱨᱮ, ᱟᱨ ᱚᱠᱚᱭ ᱦᱟᱸᱜ ᱟᱹᱰᱤ ᱠᱟᱡᱟᱠ ᱠᱚ ᱠᱤᱥᱟᱹᱬ ᱮᱱᱟ, ᱦᱚᱭᱛᱳ ᱪᱟᱹᱠᱨᱤ ᱵᱟᱹᱠᱨᱤ ᱠᱚ ᱧᱟᱢ ᱠᱮᱫᱟ ᱢᱤᱫ ᱵᱟᱨ ᱯᱤᱲᱦᱤ, ᱩᱱᱠᱩ ᱫᱚ ᱦᱟᱸᱜ A category ᱠᱚ ᱫᱚᱦᱚ ᱠᱚᱣᱟ᱾ ᱟᱫᱚ ᱦᱚᱸᱜᱼᱚ ᱱᱚᱝᱠᱟ ᱠᱟᱛᱮ ᱦᱟᱸᱜ ᱨᱟᱡᱽᱡᱚ ᱥᱚᱨᱠᱟᱨ ᱱᱤᱭᱟᱹ ᱨᱮᱱᱟᱜ ᱫᱟᱭ ᱫᱟᱭᱤᱛᱛᱚ ᱠᱚ ᱮᱢᱟ ᱠᱚ ᱠᱟᱱᱟ᱾ ᱟᱫᱚ ᱦᱚᱸᱜᱼᱚ ᱱᱤᱭᱟᱹ ᱜᱮ ᱦᱩᱭᱩᱜ ᱠᱟᱱᱟ ST SC ᱨᱮᱱᱟᱜ ᱦᱚᱸᱜᱼᱚᱭ ᱡᱮ ᱢᱤᱫᱴᱮᱱ ᱨᱟᱭ ᱠᱚ ᱞᱟᱹᱜᱩ ᱠᱮᱫ, ᱦᱚᱸᱜᱼᱚ ᱱᱤᱭᱟᱹ ᱢᱤᱫᱴᱮᱱ ᱵᱮᱯᱟᱨ᱾ ᱢᱮᱱᱠᱷᱟᱱ ᱱᱚᱰᱮ ᱠᱟᱛᱷᱟ ᱦᱩᱭᱩᱜ ᱠᱟᱱᱟ ᱡᱮ ᱱᱤᱛ ᱯᱚᱨᱡᱚᱱᱛᱚ ᱵᱷᱟᱨᱚᱛ ᱫᱤᱥᱚᱢ ᱨᱮᱱ ᱥᱚᱨᱠᱟᱨ ᱥᱮᱱᱥᱟᱥ ᱥᱮ ᱦᱚᱸᱜᱼᱚᱭ ᱠᱟᱥᱴ ᱵᱮᱥ ᱥᱮᱱᱥᱟᱥ ᱱᱤᱛ ᱦᱚᱸ ᱟᱹᱣᱨᱤ ᱮᱛᱚᱦᱚᱵᱟ ᱥᱮ ᱵᱟᱝᱜᱮ ᱠᱚᱨᱟᱣ ᱞᱟᱹᱜᱤᱫᱚᱜ᱾ ᱡᱮᱦᱮᱛᱩ ᱚᱱᱟ ᱫᱚ 2021 ᱥᱟᱞ ᱨᱮ ᱠᱚᱨᱟᱣ ᱨᱮᱱᱟᱜ ᱫᱟᱭᱤᱛᱛᱚ ᱛᱟᱦᱮᱸ ᱠᱟᱱ ᱛᱟᱭᱟ, ᱢᱮᱱᱠᱷᱟᱱ 2021 ᱥᱟᱞ ᱨᱮ ᱵᱟᱲᱟᱭ ᱜᱮ ᱠᱚᱨᱳᱱᱟ ᱠᱟᱨᱚᱱ ᱛᱮ ᱵᱟᱭ ᱞᱟᱹᱜᱩ ᱫᱟᱲᱮᱭᱟᱫᱟ᱾ ᱢᱮᱱᱠᱷᱟᱱ ᱤᱞᱮᱠᱥᱚᱱ ᱠᱚᱫᱚ ᱟᱵᱟᱨ ᱴᱷᱤᱠ ᱜᱮ ᱪᱟᱞᱟᱣ ᱠᱮᱫᱟ᱾ ᱤᱞᱮᱠᱥᱚᱱ ᱠᱚ ᱪᱟᱞᱟᱣᱱᱟ, ᱤᱞᱮᱠᱥᱚᱱ ᱠᱚ ᱦᱩᱭᱱᱟ, ᱚᱱᱟ ᱨᱮᱫᱚ ᱠᱳᱱᱳ ᱯᱨᱚᱵᱞᱮᱢ ᱵᱟᱝ ᱦᱩᱭ ᱞᱮᱱᱟ᱾ ᱢᱮᱱᱠᱷᱟᱱ ᱠᱟᱥᱴ ᱵᱮᱥ ᱥᱮᱱᱥᱟᱨ ᱠᱚᱨᱟᱣ ᱫᱚ ᱟᱹᱰᱤ ᱠᱟᱡᱟᱠ ᱜᱮ ᱯᱨᱚᱵᱞᱮᱢ ᱦᱩᱭᱮᱱ ᱛᱟᱭᱟ ᱱᱤᱭᱟᱹ ᱵᱷᱟᱨᱚᱛ ᱫᱤᱥᱚᱢ ᱨᱮᱱ ᱥᱚᱨᱠᱟᱨ᱾ ᱢᱮᱱᱠᱷᱟᱱ ᱯᱮ ᱵᱟᱲᱟᱭ ᱜᱮᱭᱟ, ᱱᱤᱭᱟᱹ ᱫᱤᱥᱚᱢ ᱨᱮ ᱟᱨᱦᱚᱸ ᱮᱴᱟᱜ ᱮᱴᱟᱜ ᱟᱭᱢᱟ ᱥᱚᱝᱨᱚᱠᱷᱚᱱ ᱦᱮᱱᱟᱜ ᱠᱟᱫᱟ, ᱡᱮᱢᱚᱱ ᱵᱟᱵᱲᱮ ᱠᱚᱣᱟᱜ ᱢᱚᱱᱫᱤᱨ ᱨᱮᱱᱟᱜ ᱥᱚᱝᱨᱚᱠᱷᱚᱱ ᱢᱟ ᱯᱩᱨᱟᱹᱣ ᱠᱟᱱ ᱛᱟᱠᱚ, ᱩᱱᱠᱩ ᱦᱟᱭᱠᱳᱨᱴ ᱨᱮᱱ ᱡᱚᱡᱽ ᱠᱟᱱᱟ ᱠᱚ, ᱚᱱᱟ ᱨᱮᱱᱟᱜ ᱥᱚᱝᱨᱚᱠᱷᱚᱱ ᱯᱩᱨᱟᱹᱣ ᱦᱮᱱᱟᱜ ᱛᱟᱠᱚᱣᱟ, ᱚᱱᱟ ᱨᱮᱫᱚ ᱠᱳᱱᱳ ᱠᱨᱤᱢᱤᱞᱤᱭᱟᱨ ᱵᱟᱝ ᱠᱚ ᱞᱟᱹᱜᱩᱭᱟ᱾ ᱱᱚᱜᱼᱚᱭ ᱡᱮ EWS ᱠᱳᱴᱟ, ᱩᱱᱠᱩ ᱠᱚ ᱟᱨᱛᱷᱤᱠ ᱵᱷᱟᱵᱮ, ᱥᱟᱢᱟᱡᱤᱠ ᱵᱷᱟᱵᱮ ᱡᱚᱛᱚ ᱫᱤᱠ ᱫᱤᱭᱮ ᱠᱚ ᱞᱟᱦᱟ ᱜᱮ ᱨᱮᱦᱚᱸ, ᱮᱱᱦᱚᱸ ᱟᱠᱚ ᱵᱟᱠᱷᱨᱟ ᱟᱵᱟᱨ 10% ᱠᱳᱴᱟ, ᱡᱟᱦᱟᱸ ᱨᱮ ᱟᱠᱚ ᱦᱚᱲ ᱜᱮᱠᱚ ᱠᱚᱢ ᱜᱮᱭᱟ, ᱡᱟᱦᱟᱸ ᱨᱮ ᱥᱚᱝᱠᱷᱟ ᱫᱤᱠ ᱫᱤᱭᱮ ᱜᱮᱢ ᱧᱮᱞ ᱞᱮᱠᱷᱟᱱ 2-3% ᱠᱚ ᱦᱩᱭᱩᱜᱼᱟ, ᱩᱱᱠᱩ ᱟᱵᱟᱨ 10% ᱠᱳᱴᱟ᱾ ᱠᱤᱱᱛᱩ ᱠᱟᱥᱴ ᱵᱮᱥ ᱥᱮᱱᱥᱟᱥ ᱦᱩᱭ ᱞᱮᱱᱠᱷᱟᱱ ᱩᱱᱠᱩ ᱟᱵᱚ ST SC ᱨᱮᱱ ᱦᱚᱲᱮᱢ ᱧᱮᱞ ᱠᱚᱣᱟ, ᱥᱮᱵᱚᱱ ᱱᱤᱛᱚᱜ ᱦᱚᱸ ᱡᱮ ᱠᱚᱴᱟ ᱟᱵᱚ ᱴᱷᱮᱱ ᱛᱚᱛᱛᱷᱚ ᱦᱮᱱᱟᱜ ᱟᱠᱟᱫᱟ, ᱱᱩᱠᱩ ᱵᱟᱵᱲᱮ ᱠᱷᱚᱡ ᱫᱚ ᱟᱭᱢᱟ ᱵᱚᱱ ᱰᱷᱮᱨᱟ, ᱢᱮᱱᱠᱷᱟᱱ ᱟᱵᱚ ᱢᱟᱛᱨᱚ 5-6% ᱠᱚ ᱮᱢᱟᱵᱚᱱ ᱠᱟᱱᱟ ᱥᱚᱝᱨᱚᱠᱷᱚᱱ᱾ ᱟᱵᱟᱨ ᱠᱤᱪᱷᱩ ᱠᱤᱪᱷᱩ ᱥᱴᱮᱴ ᱨᱮᱢᱟ ᱟᱹᱰᱤ ᱠᱚᱢ, 3% ᱜᱟᱱ ᱦᱚᱸ᱾ ᱛᱟᱦᱞᱮ ᱚᱸᱰᱮ ᱟᱠᱚ 10% ᱚᱞᱨᱮᱰᱤ ᱠᱚ ᱦᱟᱛᱟᱣ ᱮᱫᱟ, ᱚᱱᱟ ᱨᱮᱫᱚ ᱠᱳᱱᱳ ᱨᱟᱭ ᱵᱟᱠᱚ ᱮᱢᱟ᱾ ᱚᱱᱟ ᱫᱚ ᱟᱠᱚᱨᱮᱱ ᱦᱚᱲ, ᱟᱠᱚᱨᱮᱱ ᱢᱟᱹᱱᱢᱤ ᱠᱚ ᱞᱟᱦᱟ, ᱚᱱᱟ ᱠᱷᱟᱹᱛᱤᱨ ᱛᱮ᱾ ᱛᱟᱦᱞᱮ ᱵᱩᱡᱷᱟᱹᱣ ᱛᱟᱵᱚᱱ ᱯᱮ, ᱱᱩᱠᱩ ᱵᱟᱵᱲᱮ ᱱᱤᱭᱟᱹ ᱫᱤᱥᱚᱢ ᱞᱟᱦᱟ ᱥᱮᱫ ᱠᱚ ᱞᱟᱦᱟᱭᱮᱫᱟ ᱥᱮ ᱛᱟᱭᱚᱢ ᱥᱮᱫ ᱠᱚ ᱰᱷᱟᱠᱟᱭᱮᱫᱟ? ᱱᱚᱜᱼᱚ ᱱᱤᱭᱟᱹ ᱢᱤᱫᱴᱮᱱ ᱪᱤᱱᱛᱟᱹᱜ ᱛᱟᱵᱚᱱ ᱯᱮ᱾ ᱱᱩᱠᱩ ᱡᱚᱛᱚ ᱫᱤᱱ ᱱᱤᱭᱟᱹ ᱵᱟᱵᱲᱮ ᱨᱟᱡᱽ ᱪᱟᱞᱟᱜᱼᱟ ᱱᱤᱭᱟᱹ ᱵᱷᱟᱨᱚᱛ ᱫᱤᱥᱚᱢ ᱨᱮ, ᱛᱚᱛᱚ ᱫᱤᱱ ᱵᱷᱟᱨᱚᱛ ᱫᱤᱥᱚᱢ ᱛᱤᱥ ᱦᱚᱸ ᱱᱟᱯᱟᱭ ᱚᱜᱨᱚᱜᱚᱛᱤ ᱥᱮᱫ ᱵᱟᱭ ᱪᱟᱞᱟᱣ ᱫᱟᱲᱮᱭᱟᱜᱼᱟ᱾ ᱠᱟᱨᱚᱱ ᱱᱩᱠᱩ ᱵᱟᱵᱲᱮ ᱵᱮᱥ ᱤᱭᱟᱹ ᱯᱮ ᱧᱮᱞ ᱠᱚᱣᱟ, ᱵᱤᱵᱷᱤᱱᱱᱚ ᱫᱷᱚᱨᱢᱤᱭᱚ ᱥᱛᱷᱟᱱ ᱨᱮ ᱮᱠᱫᱚᱢ ᱯᱩᱨᱟᱹ ᱟᱠᱚᱣᱟᱜ ᱵᱨᱟᱦᱢᱚᱱᱱᱚᱵᱟᱫᱤ ᱨᱟᱭ ᱠᱚ ᱮᱢᱟ᱾ ᱮᱠᱫᱚᱢ ᱦᱤᱱᱫᱩ ᱢᱩᱥᱞᱤᱢ ᱥᱚᱵ ᱥᱚᱢᱚᱭ ᱠᱚ ᱞᱟᱜᱟᱣ ᱠᱚᱜᱼᱟ, ᱡᱟᱛᱮ ᱮᱠᱫᱚᱢ ᱱᱤᱡᱮᱫᱮᱨ ᱢᱚᱫᱽᱫᱷᱮ ᱜᱚᱱᱰᱚᱜᱳᱞ ᱯᱟᱠᱟᱣ ᱠᱟᱛᱮ ᱩᱱᱠᱩ ᱱᱚᱣᱟ ᱨᱮᱜᱮ ᱩᱞᱡᱷᱟᱹᱣ ᱜᱮᱵᱚᱱ ᱛᱟᱦᱮᱱ᱾ ᱚᱜᱨᱚᱜᱚᱛᱤ ᱥᱮ ᱱᱚᱜᱼᱚᱭ ᱥᱟᱭᱮᱱᱴᱤᱯᱷᱤᱠ ᱴᱮᱢᱯᱟᱨᱟᱢᱮᱱᱴ ᱨᱮᱱᱟᱜ ᱠᱟᱛᱷᱟ ᱥᱮ ᱥᱟᱭᱮᱱᱴᱤᱯᱷᱤᱠ ᱴᱮᱢᱯᱟᱨᱟᱢᱮᱱᱴ ᱨᱮᱱᱟᱜ ᱚᱞᱚᱜ ᱯᱟᱲᱦᱟᱜ, ᱚᱱᱟ ᱠᱚᱫᱚ ᱵᱟᱝ ᱠᱚ ᱞᱟᱹᱜᱩᱭᱟ ᱥᱮ ᱵᱟᱝ ᱠᱚ ᱪᱟᱹᱞᱩᱭᱟ᱾ ᱱᱩᱠᱩ ᱵᱟᱵᱲᱮ ᱦᱮᱱᱟᱜ ᱠᱚ ᱠᱷᱟᱹᱛᱤᱨ ᱛᱮᱜᱮ ᱱᱤᱭᱟᱹ ᱫᱤᱥᱚᱢ ᱨᱮᱱ ᱯᱟᱹᱴᱷᱩᱣᱟᱹ ᱡᱟᱦᱟᱸᱭ ᱥᱴᱩᱰᱮᱱᱴ ᱦᱮᱱᱟᱜ ᱠᱚᱣᱟ, ᱩᱱᱠᱩ ᱱᱟᱯᱟᱭ ᱥᱮᱪᱮᱫ ᱵᱟᱝ ᱠᱚ ᱧᱟᱢ ᱮᱫᱟ᱾ ᱱᱩᱠᱩ ᱵᱟᱵᱲᱮ ᱦᱮᱱᱟᱜ ᱠᱚ ᱛᱮᱜᱮ ᱩᱱᱠᱩ ᱵᱟᱵᱲᱮ ᱟᱠᱚᱣᱟᱜ ᱫᱷᱚᱨᱢᱚ ᱜᱨᱚᱱᱛᱷᱚ, ᱡᱟᱦᱟᱸ ᱫᱚ ᱠᱟᱞᱯᱚᱱᱤᱠ ᱜᱨᱚᱱᱛᱷᱚ, ᱡᱟᱦᱟᱸ ᱫᱚ ᱚᱥᱞᱤᱞ ᱜᱨᱚᱱᱛᱷᱚ ᱠᱟᱱ ᱛᱟᱠᱚᱣᱟ, ᱚᱱᱟ ᱡᱟᱹᱥᱛᱤ ᱠᱚ ᱯᱨᱚᱪᱟᱨ ᱮᱫᱟ, ᱚᱱᱟᱜᱮ ᱥᱤᱞᱮᱵᱟᱥ ᱨᱮᱠᱚ ᱵᱷᱚᱨᱟᱣ ᱮᱫᱟ᱾ ᱥᱟᱭᱮᱱᱴᱤᱯᱷᱤᱠ ᱴᱮᱢᱯᱟᱨᱟᱢᱮᱱᱴ ᱥᱮ ᱥᱟᱭᱮᱱᱴᱤᱯᱷᱤᱠ ᱵᱷᱟᱵᱮ ᱪᱤᱱᱛᱟᱹ ᱵᱷᱟᱵᱽᱱᱟ ᱢᱤᱫᱴᱮᱱ ᱥᱴᱩᱰᱮᱱᱴ ᱟᱜ ᱵᱚᱦᱚᱜ ᱨᱮ ᱵᱷᱚᱨᱟᱣ, ᱦᱚᱸᱜᱼᱚ ᱱᱤᱭᱟᱹ ᱠᱤᱱᱛᱩ ᱱᱩᱠᱩ ᱵᱟᱠᱚ ᱠᱷᱚᱡᱚᱜ ᱠᱟᱱᱟ᱾ ᱛᱟᱦᱞᱮ ᱱᱚᱝᱠᱟ ᱛᱮᱜᱮ ᱟᱵᱚ ᱫᱤᱥᱚᱢ ᱚᱜᱨᱚᱜᱚᱛᱤ ᱥᱮᱫ ᱪᱟᱞᱟᱜᱼᱟ ᱥᱮ ᱱᱟᱯᱟᱭ ᱰᱟᱦᱟᱨ ᱛᱮ ᱪᱟᱞᱟᱜᱼᱟ? ᱪᱤᱱᱛᱟᱹ ᱨᱮᱱᱟᱜ ᱠᱟᱛᱷᱟ᱾ ᱡᱚᱛᱚ ᱦᱚᱲ ᱪᱤᱱᱛᱟᱹ ᱛᱟᱵᱚᱱ ᱯᱮ᱾ ᱟᱨ ᱚᱵᱚᱥᱥᱳᱭ ᱟᱵᱚ ᱠᱚᱢᱮᱱᱴ ᱛᱟᱵᱚᱱ ᱯᱮ᱾ ᱟᱯᱮ ᱵᱟᱝᱯᱮ ᱠᱚᱢᱮᱱᱴ ᱛᱟᱵᱚᱱᱟ, ᱵᱟᱝᱯᱮ ᱥᱟᱯᱳᱨᱴ ᱛᱟᱵᱚᱱᱟ, ᱛᱟᱦᱞᱮ ᱫᱚ ᱪᱤᱠᱟᱹᱜᱼᱟ? ᱟᱵᱚᱣᱟᱜ ᱠᱟᱛᱷᱟ ᱫᱚ ᱚᱠᱚᱭ ᱜᱮ ᱵᱟᱝ ᱠᱚ ᱨᱚᱲᱟ᱾ ᱵᱟᱵᱲᱮ ᱫᱚ ᱛᱤᱥ ᱦᱚᱸ ᱟᱵᱚᱣᱟᱜ ᱠᱟᱛᱷᱟ ᱵᱟᱭ ᱨᱚᱲᱟ ᱥᱮ ᱟᱵᱚᱣᱟᱜ ᱫᱟᱭᱟ, ᱟᱵᱚᱣᱟᱜ ᱫᱩᱠᱠᱷᱚ ᱡᱟᱞᱟ ᱨᱮᱱᱟᱜ ᱫᱚ ᱵᱟᱭ ᱤᱭᱟᱹ᱾ ᱩᱱᱠᱩ ᱨᱮᱱ ᱥᱟᱝᱵᱟᱫᱤᱠ ᱦᱮᱱᱟᱜ ᱠᱚᱣᱟ, ᱩᱱᱠᱩ ᱟᱠᱚᱣᱟᱜ ᱠᱟᱛᱷᱟ ᱟᱠᱚᱣᱟᱜ ᱞᱮᱠᱟᱛᱮ ᱟᱠᱚᱣᱟᱜ ᱫᱷᱚᱨᱢᱚ ᱜᱨᱚᱱᱛᱷᱚ ᱠᱚ ᱯᱨᱚᱪᱟᱨᱟ, ᱟᱠᱚᱨᱮᱱ ᱦᱚᱲ ᱠᱚ ᱯᱨᱚᱢᱳᱴ ᱠᱚᱣᱟ᱾ ᱠᱤᱱᱛᱩ ᱟᱵᱚ ST, SC ᱨᱮᱱ ᱫᱚ ᱵᱟᱝ ᱠᱚ ᱯᱨᱚᱢᱳᱴ ᱵᱚᱱᱟ ᱥᱮ ᱟᱵᱚᱣᱟᱜ ᱠᱟᱛᱷᱟ ᱫᱚ ᱩᱱᱠᱩ ᱨᱚᱲ ᱜᱮ ᱵᱟᱠᱚ ᱨᱚᱲᱟ᱾ ᱥᱮ ᱢᱮᱱ ᱥᱴᱨᱤᱢ ᱢᱤᱰᱤᱭᱟ ᱨᱮᱦᱚᱸ ᱩᱱᱠᱩ ᱛᱮ ᱯᱮᱨᱮᱡ ᱵᱟᱵᱲᱮ ᱛᱮ᱾ ᱚᱸᱰᱮ ᱮᱴᱟᱜ ᱡᱟᱹᱛ ᱨᱮᱱ ᱟᱵᱚ ST, SC ᱨᱮᱱ ᱵᱟᱝᱜᱮᱢ ᱧᱟᱢ ᱠᱚᱣᱟ᱾ ᱥᱮ ᱟᱵᱚᱣᱟᱜ ᱪᱤᱱᱛᱟᱹ ᱚᱠᱟ ᱴᱷᱮᱡ ᱢᱩᱪᱟᱹᱫᱚᱜ ᱠᱟᱱᱟ, ᱚᱸᱰᱮ ᱠᱷᱚᱡ ᱩᱱᱠᱩᱣᱟᱜ ᱪᱤᱱᱛᱟᱹ ᱥᱴᱟᱨᱴᱚᱜ ᱠᱟᱱ ᱛᱟᱠᱚᱣᱟ᱾ ᱛᱟᱦᱞᱮ ᱵᱩᱡᱷᱟᱹᱣ ᱛᱟᱵᱚᱱ ᱯᱮ, ᱟᱵᱚ ᱢᱟᱛᱨᱚ 5-6% ᱥᱚᱝᱨᱚᱠᱷᱚᱱ ᱵᱚᱱ ᱧᱟᱢᱟ, ᱚᱱᱟ ᱨᱮᱦᱚᱸ ᱪᱮᱫ ᱞᱮᱠᱟ ᱠᱚ ᱪᱷᱮᱲᱠᱷᱟᱱᱤ ᱮᱫᱟ, ᱡᱟᱛᱮ ᱟᱠᱚᱣᱟᱜ ᱥᱚᱢᱚᱠᱚᱠᱠᱷᱚ ᱵᱟᱵᱚᱱ ᱪᱟᱞᱟᱣ ᱫᱟᱲᱮᱜ᱾ ᱛᱟᱦᱞᱮ ᱪᱤᱠᱟᱛᱮ ᱩᱱᱠᱩ ᱥᱟᱛᱮ ᱵᱚᱱ ᱠᱚᱢᱯᱤᱴᱤᱥᱚᱱᱟ? ᱢᱟ ᱮᱱᱠᱷᱟᱱ ᱛᱮᱦᱮᱧᱟᱜ ᱵᱷᱤᱰᱤᱭᱳ ᱟᱹᱰᱤ ᱟᱸᱴ ᱵᱟᱹᱧ ᱞᱟᱹᱴᱩᱭ ᱛᱟᱵᱚᱱᱟ᱾ ᱡᱚᱛᱚ ᱦᱚᱲ ᱢᱚᱡᱽ ᱜᱮ ᱛᱟᱦᱮᱱ ᱛᱟᱵᱚᱱ ᱯᱮ, ᱱᱟᱯᱟᱭ ᱜᱮ ᱛᱟᱦᱮᱱ ᱛᱟᱵᱚᱱ ᱯᱮ, ᱟᱯᱚᱱ ᱡᱚᱱ ᱥᱮ ᱟᱯᱱᱟᱨ ᱦᱚᱲ ᱢᱚᱡᱽ ᱜᱮ ᱛᱟᱦᱮᱸ ᱦᱚᱪᱚ ᱠᱚ ᱛᱟᱵᱚᱱ ᱯᱮ᱾ ᱥᱟᱯᱳᱨᱴ ᱡᱩᱫᱤ ᱵᱟᱵᱚᱱ ᱮᱢᱟ ᱠᱚᱣᱟ ᱟᱹᱫᱤᱵᱟᱹᱥᱤ ᱠᱚ ᱡᱟᱦᱟᱸᱭ ᱱᱚᱝᱠᱟ ᱦᱮᱱᱟᱜ ᱠᱚᱣᱟ ᱢᱤᱰᱤᱭᱟ ᱠᱚ, ᱛᱟᱦᱞᱮ ᱪᱤᱠᱟᱛᱮ ᱟᱵᱚᱣᱟᱜ ᱥᱚᱢᱟᱡᱽ ᱞᱟᱦᱟᱜ ᱛᱟᱵᱚᱱᱟ? ᱢᱟ ᱮᱱᱠᱷᱟᱱ ᱡᱚᱦᱟᱨ᱾